ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱤᱠᱳᱢᱟᱨᱴ ᱰᱨᱮᱥ ᱟᱨᱠᱤ, ᱚᱠᱟ ᱠᱳᱢᱯᱟᱱᱤ ᱨᱮᱞᱮ ᱠᱟᱹᱢᱤ ᱫᱚ, ᱚᱱᱟ ᱠᱳᱢᱯᱟᱱᱤ ᱨᱮᱱᱟᱜ ᱰᱨᱮᱥ ᱠᱟᱱᱟ᱾ ᱟᱨ ᱪᱮᱫ, ᱚᱱᱟ ᱫᱚ ᱟᱹᱰᱤ ᱫᱤᱱ ᱨᱮᱠᱚ ᱮᱢ ᱟᱠᱟᱫ ᱞᱮᱭᱟ, ᱦᱚᱨᱚᱜ ᱵᱟᱲᱟ ᱵᱟᱝ ᱦᱩᱭᱩᱜ ᱜᱮᱭᱟ᱾ ᱟᱨ ᱛᱮᱦᱮᱧ ᱦᱚᱨᱚᱜ ᱵᱟᱲᱟ ᱦᱩᱭ ᱠᱟᱱᱟ ᱱᱟᱦᱟᱜ᱾ ᱟᱨ ᱚᱠᱟ ᱞᱮᱠᱟ ᱧᱮᱞᱚᱜ ᱠᱟᱱᱟ ᱱᱟᱦᱟᱜ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱱᱚᱣᱟ ᱴᱤ ᱥᱟᱨᱴ ᱛᱮ ᱚᱞ ᱟᱠᱟᱱᱟ ᱤᱠᱳᱢᱮᱠᱥ ᱯᱷᱨᱮᱥ, ᱧᱮᱞ ᱫᱟᱲᱮᱭᱟᱜ ᱠᱟᱱᱟ ᱯᱮ, ᱱᱚᱣᱟ ᱫᱚ ᱠᱳᱢᱯᱟᱱᱤᱭᱟᱜ ᱤᱭᱟᱹ ᱠᱟᱱᱟ, ᱴᱤ ᱥᱟᱨᱴ ᱠᱟᱱᱟ᱾ ᱟᱨ ᱪᱮᱫ, ᱚᱱᱟ ᱫᱚ ᱦᱟᱯ ᱠᱟᱱᱟ ᱟᱨ ᱯᱷᱩᱞ ᱦᱚᱸ ᱢᱮᱱᱟᱜᱼᱟ᱾ ᱚᱱᱟ ᱫᱚ ᱦᱟᱯ ᱴᱤ ᱥᱟᱨᱴ ᱠᱟᱱᱟ᱾ ᱟᱨ ᱠᱳᱢᱯᱟᱱᱤᱭᱟᱜ ᱠᱟᱛᱷᱟ ᱠᱚ ᱪᱮᱫ ᱤᱧ ᱞᱟᱹᱭ ᱟᱯᱮᱭᱟ᱾ ᱟᱨ ᱛᱮᱦᱮᱧ ᱢᱟ ᱦᱩᱭᱩᱜ ᱠᱟᱱᱟ 26 ᱛᱟᱹᱨᱤᱠᱷ ᱟᱨᱠᱤ, ᱡᱮ ᱥᱤᱵᱨᱟᱛᱨᱤ ᱠᱟᱱᱟ ᱟᱨᱠᱤ᱾ ᱟᱨ ᱟᱞᱮᱭᱟᱜ ᱫᱚ ᱠᱳᱱᱳ ᱱᱚᱱᱛᱮ ᱫᱚ ᱤᱱᱠᱟᱹ, ᱱᱚᱱᱛᱮ ᱫᱚ ᱚᱱᱠᱟ ᱢᱟᱱᱮ ᱵᱟᱝ ᱵᱩᱡᱷᱟᱹᱜᱼᱟ ᱡᱮ ᱛᱮᱦᱮᱧ ᱫᱚ ᱥᱤᱵᱨᱟᱛᱨᱤ ᱠᱟᱱᱟ ᱥᱮ ᱪᱮᱫ ᱠᱟᱱᱟ᱾ ᱟᱨ ᱚᱱᱠᱟ ᱠᱷᱩᱥᱤ ᱦᱚᱸ ᱵᱟᱝ ᱵᱩᱡᱷᱟᱹᱜᱼᱟ᱾ ᱡᱟᱥᱴ ᱚᱱᱟ ᱵᱟᱲᱟᱭ ᱜᱮᱯᱮ ᱛᱚ, ᱵᱟᱦᱨᱮ ᱠᱟᱹᱢᱤ ᱦᱮᱡ ᱞᱮᱠᱷᱟᱱ ᱡᱮ ᱢᱟᱱᱮ ᱠᱟᱹᱢᱤ, ᱢᱟᱱᱮ ᱠᱳᱢᱯᱟᱱᱤ ᱠᱷᱚᱱ ᱨᱩᱢ, ᱨᱩᱢ ᱠᱷᱚᱱ ᱠᱳᱢᱯᱟᱱᱤ, ᱵᱟᱥ ᱚᱱᱮ ᱚᱱᱠᱟ᱾ ᱟᱨ ᱤᱱᱠᱟᱹ ᱤᱭᱟᱹ ᱢᱟ ᱵᱟᱹᱪᱩᱜ, ᱤᱱᱠᱟᱹ ᱫᱟᱬᱟᱱ ᱯᱷᱟᱬᱟ ᱢᱟ, ᱤᱱᱠᱟᱹ ᱪᱷᱩᱴᱤ ᱵᱟᱝ ᱧᱟᱢ ᱞᱮᱠᱷᱟᱱ ᱫᱟᱬᱟᱱ ᱯᱷᱟᱬᱟ ᱦᱚᱸ ᱵᱟᱢ ᱪᱟᱞᱟᱣ ᱫᱟᱲᱮᱭᱟᱜᱼᱟ᱾ ᱟᱨ ᱱᱚᱜᱼᱚ ᱱᱚᱝᱠᱟ ᱪᱟᱹᱞᱩᱜ ᱠᱟᱱᱟ ᱞᱟᱭᱤᱯᱷ ᱠᱚ, ᱱᱚᱜᱼᱚ ᱱᱟ ᱱᱚᱱᱛᱮᱱᱟᱜ ᱞᱟᱭᱤᱯᱷ ᱫᱚ ᱱᱚᱜᱼᱚ ᱱᱚᱝᱠᱟ ᱜᱮ᱾ ᱟᱨ ᱪᱮᱫ ᱤᱧ ᱞᱟᱹᱭ ᱟᱯᱮᱭᱟ?